ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱱᱤᱛᱚᱜ ᱫᱚ ᱥᱮᱛᱟᱜ ᱤᱱᱠᱟᱹ 9ᱴᱟ ᱜᱟᱱ ᱵᱟᱡᱟᱜ ᱠᱟᱱᱟ᱾ ᱟᱨ ᱛᱮᱦᱮᱧ ᱫᱚ ᱟᱞᱮ ᱱᱚᱛᱮ ᱥᱮᱸᱫᱽᱨᱟ ᱠᱟᱱᱟ᱾ ᱟᱨ ᱟᱞᱮ ᱵᱤᱨ ᱥᱮᱸᱫᱽᱨᱟ ᱱᱚᱜᱼᱚᱭ ᱪᱟᱞᱟᱜ ᱠᱟᱱᱟᱞᱮ᱾ ᱟᱨ ᱦᱮᱡ ᱦᱩᱭ ᱠᱟᱱᱟ, ᱪᱚᱞᱚ ᱥᱮᱸᱫᱽᱨᱟ ᱵᱚᱱ ᱪᱟᱞᱟᱜᱼᱟ᱾ ᱟᱨ ᱟᱯᱮ ᱥᱮᱫ ᱠᱚ ᱥᱮᱸᱫᱽᱨᱟᱭ ᱜᱮᱭᱟ ᱥᱮ ᱵᱟᱝ? ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱨ ᱞᱮ ᱦᱮᱡ ᱟᱠᱟᱱᱟ᱾ ᱟᱨ ᱱᱚᱜᱼᱚᱭ ᱵᱤᱨ ᱠᱚ ᱧᱮᱞ ᱫᱟᱲᱮᱭᱟᱜ ᱠᱟᱱᱟ, ᱚᱱᱟ ᱵᱤᱨ ᱥᱮᱫ ᱦᱚᱸ ᱚᱱᱛᱮ ᱞᱮ ᱥᱮᱸᱫᱽᱨᱟᱭᱟ᱾ ᱟᱨ ᱥᱩᱨ ᱨᱮᱱ ᱡᱟᱦᱟᱸᱭ ᱠᱚ ᱠᱟᱱᱟ ᱯᱮ, ᱤᱧ ᱨᱮᱱ ᱥᱟᱵᱥᱠᱨᱟᱭᱵᱟᱨ, ᱡᱟᱦᱟᱸᱭ ᱠᱚ ᱱᱚᱣᱟ ᱵᱤᱨ ᱯᱮ ᱥᱮᱸᱫᱽᱨᱟᱭ ᱜᱮᱭᱟ, ᱢᱤᱫ ᱥᱮᱸᱫᱽᱨᱟ ᱯᱮ ᱦᱤᱡᱩᱜ ᱜᱮᱭᱟ ᱱᱚᱣᱟ ᱰᱩᱢᱵᱩᱨᱤᱭᱟᱹ ᱠᱷᱚᱱᱟᱜ, ᱢᱟᱱᱮ ᱪᱤᱞᱠᱤᱜᱚᱲ ᱥᱩᱛᱟᱹᱢ ᱴᱟᱺᱰᱤ ᱡᱟᱦᱟᱸᱭ ᱠᱚᱯᱮ ᱦᱤᱡᱩᱜ ᱜᱮᱭᱟ, ᱟᱨ ᱥᱩᱛᱟᱹᱢ ᱴᱟᱺᱰᱤ ᱨᱮ ᱧᱟᱯᱟᱢ ᱦᱩᱭᱩᱜᱼᱟ᱾ ᱥᱩᱛᱟᱹᱢ ᱴᱟᱺᱰᱤ ᱤᱧ ᱦᱚᱸᱧ ᱪᱟᱞᱟᱜ ᱠᱟᱱᱟ, ᱟᱨ ᱥᱮᱸᱫᱽᱨᱟ ᱞᱮ ᱪᱟᱞᱟᱜ ᱠᱟᱱᱟ᱾ ᱱᱚᱝᱠᱟᱛᱮ ᱡᱚᱛᱚ ᱦᱚᱲ ᱜᱮᱞᱮ ᱪᱟᱞᱟᱜ ᱠᱟᱱᱟ, ᱟᱞᱮ ᱨᱮᱱ ᱟᱹᱛᱩ ᱨᱮᱱ ᱟᱹᱰᱤ ᱦᱚᱲ ᱜᱮᱞᱮ ᱦᱮᱡ ᱟᱠᱟᱱᱟ, ᱜᱟᱶᱛᱟ ᱨᱮᱱ ᱟᱨᱠᱤ᱾ ᱟᱹᱛᱩ ᱫᱚ ᱦᱩᱰᱤᱧ ᱜᱮ ᱛᱟᱞᱮᱭᱟ ᱛᱚ, ᱜᱟᱶᱛᱟ ᱠᱚᱨᱮᱱ ᱡᱚᱛᱚ ᱦᱚᱲ ᱜᱮ᱾ ᱟᱨ ᱛᱮᱦᱮᱧ ᱫᱚ ᱥᱮᱸᱫᱽᱨᱟ ᱦᱩᱭᱩᱜᱼᱟ, ᱠᱩᱞᱟᱹᱭ ᱠᱚ, ᱤᱭᱟᱹ ᱠᱚ, ᱡᱟᱦᱟᱱ ᱪᱤᱞᱤ ᱠᱚᱜᱮ ᱠᱚ ᱧᱟᱢᱚᱜᱼᱟ ᱟᱨᱠᱤ᱾ ᱟᱨ ᱥᱮᱸᱫᱽᱨᱟ ᱢᱟ ᱦᱟᱸᱜ ᱢᱟᱱᱟ ᱠᱚ ᱞᱟᱹᱭ ᱦᱚᱪᱚᱭᱮᱫᱼᱟ ᱥᱚᱨᱠᱟᱨ ᱠᱷᱚᱱᱟᱜ ᱢᱟ, ᱡᱟᱦᱟᱸᱭ ᱢᱟᱱᱮ ᱯᱩᱞᱤᱥ ᱠᱚᱠᱚ ᱮᱞᱟᱣᱩᱱᱥ ᱦᱚᱪᱚ ᱠᱟᱫᱟ᱾ ᱟᱨ ᱢᱟᱱᱟ ᱠᱚ ᱞᱟᱹᱭ ᱦᱚᱪᱚᱭᱮᱫ ᱨᱮᱦᱚᱸ, ᱟᱨ ᱥᱟᱱᱛᱟᱲ ᱥᱚᱢᱟᱡᱽ ᱨᱮ ᱢᱮᱱᱟᱜᱼᱟ, ᱥᱮᱸᱫᱽᱨᱟ ᱢᱟ ᱠᱚᱨᱟᱣ ᱜᱮ ᱦᱩᱭᱩᱜᱼᱟ ᱵᱚᱪᱷᱚᱨ ᱨᱮ ᱢᱤᱫ ᱫᱷᱟᱣ᱾ ᱟᱨ ᱡᱚᱛᱚ ᱦᱚᱲ ᱜᱮᱠᱚ ᱪᱟᱞᱟᱜ ᱠᱟᱱᱟ, ᱟᱨ ᱟᱞᱮ ᱦᱚᱸᱞᱮ ᱪᱟᱞᱟᱜ ᱠᱟᱱᱟ᱾ ᱟᱨ ᱵᱤᱨ ᱨᱮ ᱵᱤᱨᱟᱴ ᱟᱹᱰᱤ ᱦᱚᱲ ᱠᱚ ᱢᱮᱱᱟᱜ ᱠᱚᱣᱟ, ᱵᱤᱨᱟᱴ ᱠᱚ ᱥᱮᱸᱫᱽᱨᱟᱭᱟ᱾ ᱟᱨ ᱥᱮᱸᱫᱽᱨᱟ ᱢᱟ ᱦᱩᱭᱩᱜ ᱜᱮᱭᱟ ᱵᱚᱪᱷᱚᱨ ᱨᱮ ᱢᱤᱫ ᱫᱷᱟᱣ, ᱵᱟᱠᱚ ᱵᱟᱛᱟᱣᱟ᱾ ᱥᱟᱱᱛᱟᱲ ᱥᱚᱢᱟᱡᱽ ᱨᱮ ᱢᱮᱱᱟᱜᱼᱟ ᱡᱮᱦᱮᱛᱩ, ᱚᱱᱟ ᱠᱤ ᱠᱚ ᱵᱟᱹᱜᱤᱭᱟᱜᱼᱟ? ᱯᱟᱹᱦᱤᱞ ᱦᱟᱯᱲᱟᱢ ᱠᱚᱠᱚ ᱥᱮᱸᱫᱽᱨᱟ ᱟᱹᱜᱩ ᱠᱟᱜᱼᱟ, ᱱᱤᱡᱮ ᱠᱚ ᱵᱟᱝ ᱵᱟᱹᱜᱤᱭᱟᱜᱼᱟ᱾ ᱴᱷᱤᱠ ᱜᱮᱭᱟ, ᱦᱚᱲ ᱪᱟᱞᱟᱣ ᱦᱩᱭᱩᱜ ᱠᱟᱱᱟ, ᱥᱮᱸᱫᱽᱨᱟ ᱦᱩᱭᱩᱜᱼᱟ, ᱧᱮᱞ ᱦᱩᱭ ᱞᱮᱱᱜᱮ ᱛᱤᱱᱟᱹᱜ ᱜᱟᱱ ᱪᱮᱫ ᱠᱚ ᱧᱟᱢᱚᱜ ᱠᱟᱱᱟ ᱟᱨ ᱚᱠᱟ ᱞᱮᱠᱟ ᱵᱤᱨ ᱠᱚᱞᱮ ᱥᱮᱸᱫᱽᱨᱟᱭᱟ᱾ ᱧᱮᱞ ᱛᱟᱵᱚᱱ ᱯᱮ ᱪᱤᱞᱤ ᱠᱚᱠᱚ ᱧᱟᱢᱚᱜ ᱠᱟᱱᱟ᱾ ᱟᱨ ᱥᱩᱛᱟᱹᱢ ᱴᱟᱺᱰᱤ ᱨᱮ ᱧᱟᱯᱟᱢ ᱟᱵᱚᱱ, ᱥᱩᱛᱟᱹᱢ ᱴᱟᱺᱰᱤ ᱨᱮ ᱦᱟᱸᱜ, ᱡᱟᱦᱟᱸᱭ ᱠᱚ ᱤᱧ ᱨᱮᱱ ᱥᱟᱵᱥᱠᱨᱟᱭᱤᱵ ᱠᱚ ᱢᱮᱱᱟᱜ ᱠᱚ ᱛᱟᱵᱚᱱᱟ᱾ ᱴᱷᱤᱠ ᱜᱮᱭᱟ, ᱛᱚᱵᱮ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱟᱨ ᱡᱟᱦᱟᱸᱭ ᱠᱚᱯᱮ ᱥᱮᱸᱫᱽᱨᱟ ᱯᱮ ᱪᱟᱞᱟᱣ ᱵᱟᱲᱟ ᱟᱠᱟᱱᱟ, ᱵᱤᱨ ᱠᱚᱨᱮ ᱯᱮ ᱥᱮᱸᱫᱽᱨᱟ ᱵᱟᱲᱟ ᱟᱠᱟᱫᱟ ᱱᱚᱝᱠᱟ, ᱩᱱᱠᱩ ᱠᱚᱫᱚ ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ᱾ ᱟᱨ ᱡᱟᱦᱟᱸᱭ ᱠᱚ ᱥᱟᱨᱡᱚᱢ ᱵᱤᱨ ᱠᱚ ᱵᱟᱯᱮ ᱧᱮᱞ ᱟᱠᱟᱫ ᱛᱟᱵᱚᱱᱟ, ᱩᱱᱠᱩ ᱦᱚᱸ ᱧᱮᱞ ᱛᱟᱵᱚᱱ ᱯᱮ ᱵᱷᱟᱜᱮ ᱞᱮᱠᱟ᱾ ᱵᱤᱨ ᱵᱷᱤᱛᱤᱨ ᱫᱷᱟᱹᱵᱤᱡ ᱵᱚᱞᱚᱱ ᱦᱩᱭᱩᱜᱼᱟ, ᱛᱮᱦᱮᱧ ᱫᱚ ᱵᱷᱤᱛᱤᱨ ᱵᱷᱤᱛᱤᱨ ᱛᱮ ᱥᱮᱸᱫᱽᱨᱟ ᱦᱩᱭᱩᱜᱼᱟ ᱛᱚ᱾ ᱴᱷᱤᱠ ᱜᱮᱭᱟ ᱛᱚᱵᱮ ᱢᱟ᱾ ᱱᱩᱠᱩ ᱛᱟᱞᱮ ᱠᱚᱲᱟ ᱠᱚ ᱥᱮᱴᱮᱨ ᱟᱠᱟᱱ ᱛᱟᱞᱮᱭᱟ ᱠᱚ, ᱵᱟᱨ ᱯᱮ ᱦᱚᱲ ᱠᱟᱛᱮᱫ᱾ ᱟᱹᱣᱨᱤ ᱠᱚ ᱦᱤᱡᱩᱜ ᱛᱟᱞᱮᱭᱟ᱾ ᱞᱚᱜᱚᱱ ᱦᱤᱡᱩᱜ ᱯᱮ, ᱢᱟ ᱦᱟᱺᱰᱤ ᱠᱚ ᱪᱟᱵᱟᱭᱮᱱᱟ ᱵᱚᱞᱮ᱾ ᱛᱟᱞᱮ ᱯᱮ᱾ ᱮᱭ, ᱚᱠᱟᱨᱮ ᱚᱲᱟᱜ ᱛᱟᱵᱤᱱ? ᱵᱚᱲᱠᱚᱞᱟ᱾ ᱵᱚᱲᱠᱚᱞᱟ ᱨᱮ᱾ ᱟᱨ ᱚᱱᱟ ᱛᱮᱫᱚᱢ ᱪᱤᱠᱟᱹ ᱠᱚᱣᱟ? ᱚᱱᱟᱴᱟᱜ ᱛᱮᱫᱚ, ᱚᱱᱮ ᱚᱱᱟᱴᱟᱜ ᱪᱮᱫ ᱠᱟᱱ ᱛᱟᱢᱟ? ᱚ, ᱫᱟᱞ ᱠᱚᱣᱟ᱾ ᱟᱪᱪᱷᱟ, ᱴᱷᱤᱠ ᱜᱮᱭᱟ᱾ ᱟᱨ ᱚᱠᱟ ᱫᱷᱟᱹᱵᱤᱡ ᱮᱢ ᱪᱟᱞᱟᱜᱼᱟ ᱥᱮᱸᱫᱽᱨᱟ? ᱚᱠᱟ ᱥᱮᱫ ᱯᱮ ᱪᱟᱞᱟᱜ ᱠᱟᱱᱟ? ᱭᱟ, ᱚᱠᱟ ᱥᱮᱫ ᱵᱚᱱ ᱪᱟᱞᱟᱜᱼᱟ? ᱟᱫᱚ ᱦᱟᱱᱮ ᱪᱮᱫ ᱠᱚ ᱞᱟᱹᱭᱟ, ᱦᱟᱱᱮ ᱪᱮᱫ ᱠᱚ ᱞᱟᱹᱭᱟ, ᱪᱤᱞᱠᱤᱜᱚᱲ? ᱪᱤᱞᱠᱤᱜᱚᱲ ᱥᱮᱴᱮᱨᱟ ᱥᱮ ᱵᱟᱝ? ᱦᱮᱸ᱾ ᱟᱪᱪᱷᱟ, ᱴᱷᱤᱠ ᱜᱮᱭᱟ᱾ ᱢᱟ ᱛᱚᱵᱮ ᱠᱷᱟᱱ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱵᱤᱨ ᱞᱮ ᱵᱚᱞᱚᱱ ᱠᱟᱱᱟ ᱥᱮᱸᱫᱽᱨᱟ, ᱟᱨ ᱥᱮᱸᱫᱽᱨᱟ ᱦᱩᱭᱩᱜᱼᱟ᱾ ᱡᱟᱦᱟᱸᱭ ᱠᱚ ᱥᱟᱨᱡᱚᱢ ᱵᱤᱨ ᱵᱟᱯᱮ ᱧᱮᱞ ᱟᱠᱟᱫ ᱛᱟᱵᱚᱱᱟ, ᱩᱱᱠᱩ ᱠᱚᱫᱚ ᱠᱟᱹᱴᱤᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱚᱱᱛᱨᱚ ᱩᱠᱩᱨ ᱛᱟᱢ ᱭᱟ, ᱥᱮᱸᱫᱽᱨᱟ ᱦᱮᱡ ᱟᱠᱟᱱ ᱫᱚ? ᱦᱮᱸ? ᱵᱟᱢ ᱩᱰᱩᱠᱟ ᱱᱤᱛᱚᱜ ᱵᱟᱝ? ᱦᱮᱸ, ᱱᱩᱜᱼᱩᱭ ᱧᱮᱞ ᱛᱟᱭ ᱯᱮ ᱡᱚᱱᱛᱨᱚ, ᱟᱨ ᱦᱟᱹᱱᱤᱭᱟᱜ ᱦᱚᱸ ᱡᱚᱱᱛᱨᱚ ᱢᱮᱱᱟᱜᱼᱟ᱾ ᱟᱨ ᱡᱟᱦᱟᱸᱭ ᱠᱚᱯᱮ ᱥᱮᱸᱫᱽᱨᱟ ᱵᱟᱲᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱤᱧ ᱨᱮᱱ ᱥᱩᱨ ᱨᱮᱱ ᱥᱟᱵᱥᱠᱨᱟᱭᱵᱟᱨ ᱠᱚ ᱢᱮᱱᱟᱜ ᱠᱚ ᱛᱟᱵᱚᱱᱟ, ᱩᱱᱠᱩ ᱠᱚᱦᱚᱸ ᱞᱟᱹᱭ ᱛᱟᱵᱚᱱ ᱯᱮ᱾ ᱟᱨ ᱥᱩᱛᱟᱹᱱ ᱴᱟᱺᱰᱤ ᱨᱮᱵᱚᱱ ᱧᱟᱯᱟᱢᱟ, ᱧᱟᱯᱟᱢ, ᱨᱚᱯᱚᱲ, ᱧᱮᱯᱮᱞ ᱡᱚᱛᱚᱣᱟᱜ ᱜᱮ ᱦᱩᱭᱩᱜᱼᱟ ᱢᱚᱴᱟᱢᱩᱴᱤ᱾ ᱠᱷᱟᱹᱞᱤ ᱪᱤᱱᱦᱟᱹᱯ ᱴᱩᱠᱩ ᱮᱢ ᱛᱟᱵᱚᱱ ᱯᱮᱥᱮ᱾ ᱦᱳᱭ, ᱤᱧ ᱥᱟᱞᱟᱜ ᱯᱮ ᱧᱮᱯᱮᱞ ᱞᱮᱱᱠᱷᱟᱱ ᱦᱟᱺᱰᱤ ᱫᱚᱧ ᱠᱷᱟᱣᱟ ᱯᱮ ᱜᱮᱭᱟ ᱦᱟᱸᱜ ᱟᱨᱠᱤ᱾ ᱟᱨ ᱱᱚᱣᱟ ᱵᱞᱚᱜ ᱵᱷᱤᱰᱤᱭᱳ ᱢᱟ ᱜᱟᱯᱟᱧ ᱟᱯᱞᱳᱰᱟ ᱥᱮ, ᱟᱨ ᱱᱤᱛᱚᱜ ᱢᱟ ᱵᱟᱹᱧ ᱟᱯᱞᱳᱰᱟ᱾ ᱛᱮᱦᱮᱧ ᱢᱟ ᱥᱚᱸᱜᱮ ᱢᱟ ᱵᱟᱝ ᱜᱟᱱᱚᱜᱼᱟ ᱥᱮ᱾ ᱦᱳᱭ᱾ ᱮᱭ, ᱠᱩᱞᱟᱹᱭ ᱞᱟᱜᱟ ᱫᱟᱲᱮᱭᱟᱠᱚ ᱛᱟᱵᱚᱱᱟ ᱛᱚ ᱭᱟ? ᱦᱳᱭᱟ᱾ ᱮᱠᱫᱚᱢ ᱞᱟᱜᱟ ᱠᱚ ᱛᱟᱵᱚᱱ ᱢᱮ, ᱦᱮᱸ? ᱞᱟᱜᱟᱣ ᱢᱟᱱᱮ? ᱯᱩᱨᱟᱹ ᱞᱟᱜᱟ ᱠᱚᱢᱮ, ᱦᱮᱸ? ᱴᱷᱤᱠ ᱜᱮᱭᱟ, ᱱᱩᱭ ᱠᱩᱞᱟᱹᱭ ᱞᱟᱜᱟ ᱠᱚ ᱛᱟᱞᱮᱭᱟ ᱞᱟᱹᱭᱫᱟᱭ᱾ ᱟᱨ ᱥᱩᱠᱨᱤ ᱭᱟ, ᱥᱩᱠᱨᱤ? ᱥᱩᱠᱨᱤ ᱢᱩᱠᱨᱤ ᱡᱚᱛᱚ᱾ ᱡᱚᱛᱚ ᱛᱚ? ᱴᱷᱤᱠ ᱜᱮᱭᱟ᱾ ᱦᱮᱸ, ᱡᱟᱦᱟᱸᱭ ᱠᱚ ᱥᱮᱸᱫᱽᱨᱟ ᱠᱚᱯᱮ ᱠᱩᱥᱤᱭᱟᱜ ᱜᱮ ᱛᱟᱵᱚᱱᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱴᱷᱤᱠ ᱜᱮᱭᱟ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱟᱨ ᱤᱱᱡᱚᱭ ᱛᱟᱵᱚᱱ ᱯᱮ ᱛᱮᱦᱮᱧᱟᱜ ᱥᱮᱸᱫᱽᱨᱟ᱾ ᱱᱚᱣᱟ ᱫᱚᱠᱚ ᱞᱟᱹᱭᱟ ᱢᱮᱞ ᱥᱮᱸᱫᱽᱨᱟ, ᱢᱮᱞ ᱥᱮᱸᱫᱽᱨᱟ᱾ ᱥᱩᱯᱩᱨ ᱨᱮᱱ ᱯᱮ ᱧᱮᱞ ᱮᱫᱟ ᱦᱟᱸᱜ ᱵᱷᱤᱰᱤᱭᱳ ᱟᱨᱠᱤ, ᱤᱧᱟᱹᱜ ᱱᱚᱣᱟ ᱟᱹᱛᱩ ᱥᱩᱨ ᱥᱩᱯᱩᱨ ᱠᱚᱨᱮ ᱡᱟᱦᱟᱸᱭ ᱠᱚ ᱥᱮᱸᱫᱽᱨᱟ ᱯᱮ ᱦᱮᱡ ᱠᱟᱱ ᱛᱟᱵᱚᱱᱟ, ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱛᱤᱱᱟᱹᱜ ᱠᱚ ᱜᱚᱡ ᱠᱮᱫ ᱠᱚᱣᱟ ᱢᱮᱱᱛᱮ᱾ ᱴᱷᱤᱠ ᱜᱮᱭᱟ, ᱢᱟ᱾ ᱱᱚᱜᱼᱚᱭ ᱯᱮ ᱧᱮᱞᱮᱫ ᱛᱟᱞᱮᱭᱟ ᱵᱤᱨ ᱴᱟᱜ ᱟᱨᱠᱤ, ᱢᱤᱫᱴᱮᱱ ᱜᱟᱱ ᱞᱮ ᱧᱟᱢᱮᱢᱟ ᱦᱟᱸᱜ᱾ ᱮ ᱵᱟᱹᱵᱩ ᱠᱚᱲᱟ᱾ ᱩᱱᱠᱩ ᱠᱚᱲᱟ ᱠᱚ ᱛᱟᱞᱮ ᱢᱤᱫᱴᱮᱱ ᱵᱟᱨᱭᱟ ᱵᱤᱨ ᱨᱮᱠᱚ ᱵᱚᱞᱚ ᱦᱤᱡᱩᱜ ᱠᱟᱱ ᱛᱟᱞᱮᱭᱟ ᱩᱱᱠᱩ ᱛᱟᱨᱟ᱾ ᱟᱨ ᱡᱟᱦᱟᱸᱭ ᱠᱚᱯᱮ ᱥᱮᱸᱫᱽᱨᱟ ᱟᱠᱟᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱩᱱᱠᱩ ᱠᱚᱫᱚ᱾ ᱟᱨ ᱱᱚᱜᱼᱚᱭ ᱴᱷᱮᱸᱜᱟ ᱞᱮ ᱵᱮᱱᱟᱣᱮᱫᱼᱟ, ᱴᱷᱮᱸᱜᱟ ᱠᱚ ᱵᱮᱱᱟᱣᱮᱫ ᱛᱟᱞᱮᱭᱟ᱾ ᱰᱮᱧᱡᱟᱨ ᱴᱷᱮᱸᱜᱟ ᱱᱚᱣᱟ ᱫᱚ᱾ ᱱᱚᱣᱟ ᱴᱷᱮᱸᱜᱟ ᱛᱮᱫᱚ ᱞᱮ ᱠᱷᱟᱹᱲᱤᱭᱮᱫ ᱠᱚᱣᱟᱞᱮ᱾ ᱚᱠᱚᱭ ᱵᱟᱠᱷᱟᱱ ᱫᱚ ᱚᱸᱰᱮ ᱩᱱᱟᱹᱜ ᱵᱷᱟᱨᱤᱭᱟᱜ ᱫᱚᱧ ᱥᱟᱵᱟ᱾ ᱟᱨ ᱦᱟᱹᱱᱤ ᱢᱤᱫ ᱦᱚᱲ ᱚᱱᱛᱮ ᱨᱮ ᱴᱷᱮᱸᱜᱟ ᱵᱮᱱᱟᱣ ᱠᱟᱱᱟ᱾ ᱫᱟᱨᱮ ᱫᱚ ᱟᱞᱚᱯᱮ ᱢᱟᱜ ᱜᱤᱰᱤ ᱛᱟᱵᱚᱱᱟ ᱡᱟᱹᱭ, ᱚᱱᱟ ᱰᱟᱹᱨ ᱯᱷᱟᱹᱨ ᱠᱚ ᱢᱟᱜ ᱜᱤᱰᱤ ᱯᱮ᱾ ᱫᱟᱨᱮ ᱫᱚ ᱚᱱᱮ ᱯᱷᱮᱝᱲᱟ ᱤᱭᱟᱹ ᱛᱟᱵᱚᱱ ᱯᱮ, ᱢᱮᱱ ᱫᱟᱨᱮ ᱫᱚ ᱟᱞᱚᱯᱮ ᱢᱟᱜ ᱛᱟᱵᱚᱱᱟ᱾ ᱱᱚᱜᱼᱚᱭ ᱵᱚᱞᱚ ᱠᱟᱱᱟᱞᱮ ᱟᱨᱠᱤ, ᱴᱷᱮᱸᱜᱟ ᱠᱚᱠᱚ ᱵᱮᱱᱟᱣᱮᱫ ᱛᱟᱞᱮᱭᱟ, ᱛᱟᱨᱯᱚᱨᱮ ᱞᱮ ᱢᱟᱱᱮ ᱮᱛᱚᱦᱚᱵ ᱟᱞᱮ ᱦᱟᱸᱜ᱾ ᱴᱷᱮᱸᱜᱟ ᱵᱮᱱᱟᱣ ᱠᱚᱠᱚ ᱪᱷᱩᱴᱟᱹᱣ ᱟᱠᱟᱱ ᱛᱟᱞᱮᱭᱟ, ᱢᱟᱱᱮ ᱠᱷᱟᱹᱲᱭᱟᱹᱜ ᱞᱟᱹᱜᱤᱫ ᱴᱷᱮᱸᱜᱟ ᱠᱚᱢᱟ ᱫᱚᱨᱠᱟᱨ ᱜᱮ ᱥᱮ᱾ ᱟᱨ ᱤᱧᱟᱹᱜ ᱫᱚ ᱱᱚᱜᱼᱚᱭ ᱛᱤᱧ ᱡᱚᱱᱛᱨᱚ, ᱧᱮᱞ ᱫᱟᱲᱮᱭᱟᱜ ᱠᱟᱱᱟ ᱯᱮ, ᱴᱷᱮᱸᱜᱟ ᱯᱷᱮᱸᱜᱟ ᱫᱚ ᱫᱚᱨᱠᱟᱨ ᱵᱟᱝ ᱛᱤᱧ, ᱱᱚᱣᱟᱴᱟᱜ ᱛᱮᱜᱮ ᱡᱟᱦᱟᱸ ᱛᱤᱱᱟᱹᱜ ᱜᱟᱱᱚᱜᱼᱟ ᱜᱟᱱᱚᱜᱼᱟ᱾ ᱟᱨ ᱡᱟᱦᱟᱸᱭ ᱠᱚᱯᱮ ᱥᱮᱸᱫᱽᱨᱟ ᱟᱠᱟᱫ ᱛᱟᱵᱚᱱᱟ, ᱵᱤᱨ ᱥᱮᱸᱫᱽᱨᱟ ᱠᱚᱯᱮ ᱦᱮᱡ ᱟᱠᱟᱱ ᱛᱟᱵᱚᱱᱟ, ᱡᱟᱦᱟᱸᱭ ᱠᱚ ᱱᱚᱣᱟ ᱤᱧᱟᱹᱜ ᱵᱷᱤᱰᱤᱭᱳ ᱯᱮ ᱧᱮᱞ ᱛᱟᱵᱚᱱᱟ, ᱯᱞᱤᱡᱽ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ LSP ᱯᱟᱜᱟᱲ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱟᱨ ᱩᱱᱠᱩ ᱠᱚᱫᱚ ᱥᱟᱵᱥᱠᱨᱟᱭᱤᱵᱽ ᱛᱟᱵᱚᱱ ᱯᱮ᱾ ᱴᱷᱤᱠ ᱜᱮᱭᱟ, ᱛᱚᱵᱮ ᱢᱟ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱫᱟᱨᱮ ᱫᱚ ᱟᱞᱚᱢ ᱢᱟᱜᱮ᱾ ᱭᱟ, ᱚᱠᱟᱭᱱᱟ ᱯᱮᱭᱟ? ᱟᱯᱮ ᱧᱮᱞ ᱫᱟᱲᱮᱭᱟᱜ ᱠᱟᱱᱟ ᱵᱤᱨ ᱨᱮᱭᱟᱜ ᱱᱟᱡᱟᱨᱟᱴᱟᱜ ᱫᱟᱨᱩᱱ ᱧᱮᱞᱚᱜ ᱠᱟᱱᱟ ᱱᱤᱛᱚᱜ, ᱥᱤᱛᱩᱝ ᱠᱟᱫᱟᱭ ᱥᱮ, ᱟᱨ ᱥᱟᱠᱟᱢ ᱦᱚᱸ ᱥᱟᱠᱟᱢ ᱟᱠᱟᱱᱟ, ᱱᱟᱣᱟ ᱱᱟᱣᱟ ᱥᱟᱠᱟᱢ ᱥᱟᱜᱮᱱ ᱟᱠᱟᱱᱟ ᱥᱮ, ᱟᱹᱰᱤ ᱪᱮᱦᱨᱟ ᱧᱮᱞᱚᱜ ᱠᱟᱱᱟ᱾ ᱦᱟᱯᱮᱭᱟ, ᱟᱞᱚ ᱯᱮ ᱵᱚᱞᱚ ᱦᱟᱛᱟᱲᱚᱜᱼᱟ, ᱠᱚᱲᱟ ᱠᱚ ᱦᱮᱡ ᱦᱚᱪᱚᱱᱤᱡ ᱠᱚ, ᱩᱱᱠᱩ ᱦᱮᱡ ᱜᱮ ᱟᱹᱣᱨᱤ ᱠᱚ ᱦᱤᱡᱩᱜᱼᱟ ᱥᱮ᱾ ᱟᱹᱰᱤ ᱡᱳᱨ ᱥᱤᱛᱩᱝ ᱠᱟᱱᱟ, ᱟᱨ ᱥᱤᱛᱩᱝ ᱠᱟᱱ ᱨᱮᱦᱚᱸ ᱪᱚᱞᱚ ᱛᱤᱱ ᱡᱷᱟᱹᱞ ᱪᱟᱞᱟᱣ ᱜᱟᱱᱚᱜ ᱠᱟᱱᱟ᱾ ᱟᱨ ᱥᱟᱭᱠᱮᱞ ᱦᱚᱸᱞᱮ ᱫᱚᱦᱚ ᱫᱚᱞᱮ ᱫᱚᱦᱚ ᱠᱟᱫᱟ ᱚᱱᱛᱮ ᱨᱮ ᱯᱷᱚᱴᱚᱠ ᱨᱮ᱾ ᱟᱨ ᱥᱤᱛᱩᱝ ᱫᱚ ᱵᱤᱨᱟᱴ ᱥᱤᱛᱩᱝ ᱠᱟᱱᱟ, ᱟᱨ ᱵᱤᱨᱟᱴ ᱥᱤᱛᱩᱝ ᱠᱟᱱ ᱨᱮᱦᱚᱸ ᱧᱮᱞ ᱦᱩᱭ ᱞᱮᱱ ᱜᱮ ᱛᱤᱱᱟᱹᱜ ᱡᱷᱟᱹᱞ ᱥᱮᱸᱫᱽᱨᱟ ᱜᱟᱱᱚᱜ ᱠᱟᱱᱟ, ᱟᱨ ᱵᱟᱝᱠᱷᱟᱱ ᱫᱚ ᱥᱟᱭᱠᱮᱞ ᱛᱮ ᱪᱟᱞᱟᱣ ᱦᱩᱭᱩᱜᱼᱟ, ᱥᱤᱛᱩᱝ ᱴᱟᱺᱰᱤ ᱫᱷᱟᱹᱵᱤᱡ ᱥᱮᱴᱮᱨ ᱫᱚ ᱦᱩᱭᱩᱜ ᱜᱮᱭᱟ᱾ ᱟᱨ ᱥᱮᱴᱮᱨ ᱦᱩᱭᱩᱜᱼᱟ, ᱧᱮᱞᱟᱵᱚᱱ ᱪᱮᱫᱠᱟ ᱦᱚᱲ ᱠᱚ ᱱᱮᱥ ᱠᱚ ᱥᱮᱸᱫᱽᱨᱟ ᱠᱚ ᱡᱟᱣᱨᱟ ᱟᱠᱟᱱᱟ᱾ ᱟᱨ ᱯᱨᱚᱛᱤ ᱵᱚᱪᱷᱚᱨ ᱜᱮ ᱫᱚᱢᱮ, ᱟᱨ ᱱᱮᱥ ᱢᱟ ᱠᱟᱹᱴᱤᱡ ᱯᱨᱚᱥᱟᱥᱚᱱ ᱠᱷᱚᱱᱟᱜ ᱠᱟᱹᱴᱤᱡ ᱢᱟᱱᱮ ᱢᱟᱱᱟ ᱞᱮᱫᱟ ᱠᱚ᱾ ᱟᱫᱚ ᱢᱟᱱᱟ ᱨᱮᱦᱚᱸ ᱥᱮᱸᱫᱽᱨᱟ ᱥᱟᱱᱛᱟᱲᱟᱜ ᱥᱚᱢᱟᱡᱽ ᱨᱮ ᱢᱮᱱᱟᱜᱼᱟ, ᱢᱟᱱᱮ ᱵᱟᱠᱚ ᱵᱚᱛᱚᱨᱟ, ᱥᱮᱸᱫᱽᱨᱟᱭ ᱜᱮᱭᱟ ᱠᱚ᱾ ᱪᱚ, ᱧᱮᱞ ᱦᱩᱭᱩᱜᱼᱟ ᱪᱮᱫᱠᱟ ᱠᱚ ᱡᱟᱣᱨᱟᱜ ᱠᱟᱱᱟ ᱥᱮᱸᱫᱽᱨᱟ ᱨᱮ, ᱪᱮᱫᱠᱟ ᱥᱩᱛᱟᱹᱢ ᱴᱟᱺᱰᱤ ᱨᱮ ᱦᱚᱲ ᱢᱮᱱᱟᱜ ᱠᱚᱣᱟ᱾ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱱᱚᱜᱼᱚᱭ ᱢᱤᱫᱴᱮᱱ ᱵᱤᱨ ᱞᱮ ᱥᱮᱸᱫᱽᱨᱟ ᱠᱮᱫᱟ ᱟᱨ ᱡᱤᱨᱟᱹᱣ ᱧᱚᱜ ᱱᱟᱞᱮ, ᱞᱟᱸᱜᱟᱭᱮᱱᱟᱞᱮ᱾ ᱛᱚ ᱱᱚᱣᱟ ᱦᱚᱨ ᱢᱮᱱᱟᱜᱼᱟ ᱱᱚᱝᱠᱟ, ᱦᱚᱨ ᱯᱮ ᱧᱮᱞ ᱫᱟᱲᱮᱭᱟᱜ ᱠᱟᱱᱟ, ᱱᱚᱣᱟ ᱫᱚᱠᱚ ᱞᱟᱹᱭᱟ ᱰᱩᱢᱵᱩᱨᱤᱭᱟᱹ ᱠᱷᱚᱱᱟᱜ ᱪᱟᱞᱟᱣ ᱠᱟᱱᱟ ᱵᱟᱞᱤᱵᱟᱸᱫᱷ᱾ ᱡᱤᱨᱟᱹᱣ ᱧᱚᱜ ᱠᱟᱱᱟᱞᱮ᱾ ᱟᱨ ᱥᱮᱛᱟ ᱦᱚᱸ ᱞᱟᱸᱜᱟ ᱜᱚᱫ ᱠᱟᱱ ᱛᱟᱞᱮᱭᱟ ᱱᱤᱛᱚᱜ ᱨᱮᱜᱮ᱾ ᱮ ᱞᱟᱞᱴᱩ, ᱥᱮᱛᱟ ᱞᱟᱸᱜᱟ ᱜᱚᱫ ᱠᱟᱱ ᱛᱟᱞᱮᱭᱟ᱾ ᱟᱨ ᱵᱤᱨᱟᱴ ᱮ ᱥᱤᱛᱩᱝ ᱠᱟᱫᱟ ᱱᱮᱥ ᱫᱚ, ᱟᱨ ᱚᱛᱤᱨᱤᱠᱛᱚ ᱥᱤᱛᱩᱝ, ᱢᱟᱱᱮ ᱵᱤᱨᱟᱴ ᱥᱤᱛᱩᱝ᱾ ᱦᱮᱸ, ᱴᱷᱤᱠ ᱜᱮᱭᱟ᱾ ᱦᱮᱸ, ᱴᱷᱤᱠ ᱜᱮᱭᱟ᱾ ᱱᱤᱛᱚᱜ ᱫᱷᱟᱹᱨᱤᱡ ᱛᱮᱦᱚᱸ ᱟᱹᱣᱨᱤ ᱞᱮ ᱧᱟᱢ ᱫᱟᱲᱮᱭᱟᱠᱚᱣᱟ᱾ ᱢᱤᱫᱴᱮᱱ ᱦᱚᱸ ᱵᱟᱝᱟ᱾ ᱡᱟᱛᱨᱟ ᱵᱟᱝ ᱵᱷᱟᱜᱮ ᱛᱟᱞᱮᱭᱟ ᱡᱟᱹᱱᱤᱡ ᱠᱷᱟᱡ᱾ ᱵᱩᱡᱷᱟᱹᱣ ᱠᱮᱫᱟ᱾ ᱱᱚᱰᱮ ᱛᱮᱜᱮ ᱠᱚ ᱞᱟᱸᱜᱟᱭᱮᱱ ᱛᱟᱞᱮᱭᱟ, ᱥᱩᱛᱟᱹᱢ ᱴᱟᱺᱰᱤ ᱥᱮᱴᱮᱨ ᱛᱮᱫᱚ ᱠᱚ ᱪᱤᱠᱟᱹᱜ ᱛᱟᱞᱮᱭᱟ, ᱚᱱᱟ ᱜᱮᱛᱚ᱾ ᱱᱮᱥ ᱫᱚ ᱥᱤᱛᱩᱝ ᱴᱟᱜ ᱟᱹᱰᱤ ᱵᱮᱥᱤ ᱜᱮᱭᱟ ᱥᱮ᱾ ᱧᱮᱞ ᱫᱟᱲᱮᱭᱟᱜ ᱠᱟᱱᱟ ᱯᱮ, ᱵᱤᱨᱟᱴ ᱮ ᱥᱤᱛᱩᱝ ᱠᱟᱫᱟ ᱨᱟᱴᱯᱟᱴ, ᱟᱹᱰᱤ ᱮᱴᱟᱜ ᱜᱮ ᱥᱤᱛᱩᱝ ᱵᱩᱡᱷᱟᱹᱜ ᱠᱟᱱᱟ᱾ ᱟᱨ ᱡᱟᱦᱟᱸᱭ ᱠᱚ ᱵᱤᱨ ᱥᱮᱸᱫᱽᱨᱟ ᱠᱚᱯᱮ ᱦᱮᱡ ᱟᱠᱟᱱ ᱛᱟᱵᱚᱱᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ, ᱤᱧᱟᱹᱜ ᱥᱩᱨ ᱥᱩᱯᱩᱨ ᱨᱮᱱ ᱥᱟᱵᱥᱠᱨᱟᱭᱵᱟᱨ ᱠᱚ᱾ ᱤᱭᱟᱹ ᱛᱮ ᱦᱤᱞᱳᱜ ᱚᱲᱟᱜ ᱤᱫᱤ ᱛᱚᱨᱟᱭᱟ, ᱚᱸᱰᱮ ᱥᱟᱦᱟᱱ ᱦᱤᱞᱳᱜ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱨ ᱠᱷᱚᱱᱟᱜ ᱠᱤᱪᱷᱩ ᱠᱚ ᱞᱟᱦᱟ ᱩᱰᱩᱝ ᱦᱩᱭᱱᱟ᱾ ᱟᱨ ᱤᱧ ᱫᱚ ᱵᱤᱨ ᱠᱷᱚᱱ ᱩᱰᱩᱝ ᱠᱟᱛᱮ ᱥᱟᱭᱠᱮᱞ ᱦᱟᱱᱛᱮ ᱥᱟᱭᱤᱰ ᱥᱮᱫ ᱨᱤᱧ ᱫᱚᱦᱚ ᱞᱮᱫ ᱛᱤᱧᱟᱹ, ᱟᱨ ᱤᱧ ᱫᱚ ᱥᱟᱭᱠᱮᱞ ᱛᱮ ᱦᱮᱡ ᱨᱮᱭᱟᱜ ᱴᱟᱨᱜᱮᱴ ᱛᱟᱦᱮᱸ ᱠᱟᱱᱟ᱾ ᱟᱨ ᱥᱮᱸᱫᱽᱨᱟ ᱫᱚᱧ ᱥᱮᱸᱫᱽᱨᱟ ᱠᱮᱫᱟ ᱛᱟᱞᱟ ᱵᱤᱨ ᱫᱷᱟᱹᱵᱤᱡ, ᱟᱫᱚ ᱵᱟᱹᱧ ᱥᱮᱸᱫᱽᱨᱟ ᱞᱮᱫᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱤᱧ ᱫᱚ ᱩᱰᱩᱝ ᱠᱟᱹᱱᱟᱹᱧ, ᱥᱩᱛᱟᱹᱢ ᱴᱟᱺᱰᱤ ᱥᱮᱴᱮᱨ ᱠᱟᱫᱟ᱾ ᱟᱨ ᱥᱩᱛᱟᱹᱢ ᱴᱟᱺᱰᱤ ᱧᱮᱞ ᱛᱟᱵᱚᱱ, ᱡᱟᱦᱟᱸᱭ ᱠᱚᱯᱮ ᱟᱸᱡᱚᱢ ᱠᱟᱜ ᱠᱷᱟᱱ ᱪᱤᱞᱠᱤᱜᱚᱲ, ᱟᱨ ᱪᱤᱞᱠᱤᱜᱚᱲ ᱥᱩᱛᱤᱠᱟᱴᱟ, ᱱᱚᱰᱮ ᱜᱮ ᱥᱩᱛᱟᱹᱢ ᱴᱟᱺᱰᱤ ᱫᱚ ᱢᱮᱱᱟᱜᱼᱟ᱾ ᱟᱨ ᱧᱮᱞ ᱛᱟᱵᱚᱱ ᱯᱮ ᱢᱟ, ᱟᱨ ᱤᱱᱡᱚᱭ ᱛᱟᱵᱚᱱ ᱯᱮ᱾ ᱟᱨ ᱠᱚᱲᱟ ᱠᱚᱠᱚ ᱩᱰᱩᱝ ᱞᱮᱱᱠᱷᱟᱱ ᱚᱱᱟ ᱦᱚᱸ ᱟᱹᱣᱨᱤ ᱠᱚ ᱦᱤᱡᱩᱜᱼᱟ, ᱛᱚ ᱥᱮᱸᱫᱽᱨᱟ ᱠᱚᱲᱟ ᱠᱚ ᱢᱤᱫᱴᱮᱱ ᱟᱹᱣᱨᱤ ᱠᱚ ᱩᱰᱩᱝᱚᱜᱼᱟ᱾ ᱟᱨ ᱩᱰᱩᱝ ᱞᱮᱱᱠᱷᱟᱱ ᱦᱟᱸᱜ ᱫᱮᱠᱷᱟᱣ ᱯᱮᱭᱟᱹᱧ ᱦᱟᱸᱜ᱾ ᱟᱨ ᱥᱩᱛᱟᱹᱢ ᱴᱟᱺᱰᱤ ᱴᱟᱜ ᱢᱟ ᱯᱷᱟᱸᱠᱟ ᱯᱷᱟᱸᱠᱟ ᱢᱮᱱᱟᱜᱼᱟ ᱱᱤᱛᱚᱜ᱾ ᱧᱮᱞ ᱛᱟᱵᱚᱱ ᱯᱮ ᱚᱠᱟ ᱞᱮᱠᱟ ᱦᱚᱲ ᱠᱚ ᱡᱟᱣᱨᱟ ᱟᱠᱟᱱᱟ ᱟᱨ ᱚᱠᱟ ᱞᱮᱠᱟ ᱠᱚ ᱟᱹᱜᱩ ᱟᱠᱟᱫᱟ ᱦᱟᱺᱰᱤ ᱠᱚ, ᱯᱟᱹᱣᱨᱟᱹ ᱠᱚ, ᱟᱨ ᱮᱵᱚᱝ ᱟᱹᱰᱤ ᱠᱤᱪᱷᱩ ᱥᱚᱥᱟ ᱠᱚ, ᱛᱩᱨᱵᱩᱡᱽ ᱠᱚ, ᱡᱷᱚᱛᱚᱣᱟᱜ ᱜᱮ ᱧᱟᱢᱚᱜᱼᱟ ᱟᱨᱠᱤ᱾ ᱟᱭᱤᱥᱠᱨᱤᱢ ᱠᱷᱚᱡᱟᱜ, ᱜᱷᱩᱜᱽᱱᱤ ᱠᱷᱚᱡᱟᱜ, ᱡᱟ ᱡᱟᱵᱚᱛᱤ᱾ ᱟᱨ ᱱᱚᱣᱟ ᱠᱚ ᱥᱩᱛᱟᱹᱢ ᱴᱟᱺᱰᱤ ᱠᱚ ᱞᱟᱹᱭᱟ᱾ ᱟᱨ ᱱᱚᱰᱮ ᱜᱮ ᱥᱮᱸᱫᱽᱨᱟ ᱠᱚᱲᱟ ᱠᱚᱠᱚ ᱩᱰᱩᱝ ᱡᱟᱣᱨᱟᱜᱼᱟ᱾ ᱚᱱᱮ ᱚᱱᱛᱮ ᱨᱮ ᱵᱤᱨ ᱢᱮᱱᱟᱜᱼᱟ, ᱚᱱᱮ ᱚᱱᱛᱮ ᱨᱮ, ᱦᱟᱱᱮ ᱚᱱᱛᱮ ᱠᱷᱚᱡ ᱵᱤᱨ ᱢᱮᱱᱟᱜᱼᱟ᱾ ᱟᱨ ᱚᱱᱛᱮ ᱠᱷᱚᱡ ᱜᱮ ᱦᱮᱡ ᱮᱱᱟ ᱤᱧ ᱦᱚᱸ᱾ ᱟᱨ ᱚᱱᱛᱮ ᱠᱷᱚᱡ ᱜᱮᱠᱚ ᱩᱰᱩᱝᱚᱜᱼᱟ ᱦᱟᱸᱜ ᱥᱮᱸᱫᱽᱨᱟ ᱠᱚᱲᱟ ᱠᱚ᱾ ᱟᱨ ᱧᱮᱞ ᱛᱟᱵᱚᱱ ᱯᱮ᱾ ᱱᱮᱛᱟᱨ ᱚᱱᱮ ᱠᱷᱩᱱᱴᱤ ᱠᱚ ᱧᱮᱞᱚᱜ ᱠᱟᱱ ᱫᱚ, ᱚᱱᱮ ᱚᱱᱛᱮ ᱜᱮ ᱵᱤᱨ᱾ ᱟᱨ ᱚᱱᱮ ᱛᱟᱨᱟ ᱦᱚᱨ ᱚᱱᱠᱟ ᱫᱚ ᱢᱮᱱᱟᱜᱼᱟ᱾ ᱟᱨ ᱱᱚᱣᱟ ᱫᱚ ᱥᱩᱛᱟᱹᱢ ᱴᱟᱺᱰᱤ ᱠᱚ ᱞᱟᱹᱭᱟ᱾ ᱟᱨ ᱱᱚᱰᱮ ᱜᱮ ᱥᱮᱸᱫᱽᱨᱟ ᱠᱟᱛᱮ ᱡᱚᱛᱚ ᱦᱚᱲ ᱠᱚ ᱩᱰᱩᱝᱚᱜᱼᱟ ᱦᱟᱸᱜ᱾ ᱚᱱᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱥᱩᱛᱟᱹᱱ ᱴᱟᱺᱰᱤ, ᱛᱤᱱᱟᱹᱜ ᱛᱟᱜᱽᱲᱟ ᱩᱞ ᱫᱟᱨᱮ ᱠᱚ ᱢᱮᱱᱟᱜᱼᱟ, ᱟᱹᱰᱤ ᱪᱮᱦᱨᱟ ᱩᱢᱩᱞ ᱢᱮᱱᱟᱜᱼᱟ ᱟᱨᱠᱤ᱾ ᱱᱚᱰᱮ ᱜᱮᱠᱚ ᱡᱤᱨᱟᱹᱜᱼᱟ, ᱩᱰᱩᱝ ᱠᱟᱛᱮ ᱫᱟᱠᱟ ᱠᱚᱠᱚ ᱡᱚᱢᱟ ᱥᱮᱸᱫᱽᱨᱟ ᱠᱚ ᱟᱨ ᱥᱮᱸᱫᱽᱨᱟ ᱠᱚᱲᱟ ᱠᱚ᱾ ᱟᱨ ᱱᱚᱜᱼᱚ ᱱᱚᱛᱮ ᱨᱮ ᱯᱩᱠᱷᱨᱤ ᱢᱮᱱᱟᱜᱼᱟ, ᱚᱱᱛᱮ ᱨᱮ ᱟᱹᱵᱩ ᱠᱚᱠᱚ ᱪᱟᱞᱟᱜᱼᱟ᱾ ᱟᱨ ᱚᱱᱮ ᱯᱮ ᱧᱮᱞ ᱧᱟᱢ ᱫᱟᱲᱮᱭᱟᱜ ᱠᱟᱱᱟ, ᱚᱱᱮ ᱚᱱᱛᱮ ᱜᱮ ᱵᱤᱨ ᱢᱮᱱᱟᱜᱼᱟ, ᱚᱱᱛᱮ ᱠᱷᱚᱡ ᱜᱮ ᱥᱮᱸᱫᱽᱨᱟ ᱠᱟᱛᱮ ᱠᱚ ᱦᱤᱡᱩᱜᱼᱟ ᱡᱚᱛᱚ ᱦᱚᱲ, ᱡᱟᱦᱟᱸ ᱛᱤᱱᱟᱹᱜ ᱡᱟᱦᱟᱸ ᱥᱮᱫ ᱠᱷᱚᱡ ᱜᱮ ᱦᱚᱲ ᱠᱚ ᱦᱤᱡᱩᱜᱼᱟ, ᱚᱱᱛᱮ ᱠᱷᱚᱡ ᱠᱚ ᱦᱤᱡᱩᱜᱼᱟ᱾ ᱟᱨ ᱱᱟᱛᱮ ᱠᱷᱚᱡ ᱠᱚ ᱦᱤᱡᱩᱜᱼᱟ, ᱚᱠᱚᱭ ᱚᱠᱟ ᱥᱮᱫ ᱠᱷᱚᱡ, ᱵᱤᱨ ᱟᱹᱰᱤ ᱨᱚᱠᱚᱢ ᱢᱮᱱᱟᱜᱼᱟ ᱛᱚ, ᱟᱹᱰᱤ ᱥᱮᱫ ᱛᱮ ᱟᱹᱰᱤ ᱥᱮᱫ ᱨᱮᱱ ᱦᱚᱲ ᱠᱚ ᱦᱤᱡᱩᱜᱼᱟ ᱱᱚᱰᱮ ᱫᱚ ᱟᱨᱠᱤ ᱥᱮᱸᱫᱽᱨᱟ᱾ ᱟᱨ ᱚᱱᱟ ᱚᱱᱛᱮ ᱨᱮ ᱯᱩᱠᱷᱨᱤ ᱢᱮᱱᱟᱜᱼᱟ, ᱚᱱᱛᱮ ᱨᱮᱠᱚ ᱟᱹᱵᱩ ᱠᱚᱜᱼᱟ ᱚᱱᱛᱮ ᱨᱮ᱾ ᱟᱨ ᱱᱚᱜᱼᱚᱭ ᱱᱚᱣᱟ ᱫᱚ ᱥᱩᱛᱟᱹᱱ ᱴᱟᱺᱰᱤ᱾ ᱪᱚᱞᱚ ᱵᱷᱤᱛᱨᱤ ᱧᱚᱜ ᱵᱚᱞᱚ ᱠᱟᱛᱮ ᱵᱚᱱ ᱧᱮᱞᱟ ᱪᱮᱫ ᱠᱚ ᱦᱮᱡ ᱟᱠᱟᱱᱟ ᱫᱚᱠᱟᱱ ᱠᱚ, ᱟᱨ ᱚᱠᱟ ᱞᱮᱠᱟ ᱦᱚᱲ ᱫᱚ ᱟᱹᱣᱨᱤ ᱠᱚ ᱩᱰᱩᱠᱚᱜᱼᱟ ᱥᱮᱸᱫᱽᱨᱟ ᱦᱚᱲ ᱠᱚᱫᱚ᱾ ᱛᱤᱱᱟᱹᱜ ᱪᱮᱦᱨᱟ ᱡᱟᱭᱜᱟ ᱠᱚ ᱢᱮᱱᱟᱜᱼᱟ ᱟᱨᱠᱤ, ᱩᱢᱩᱞ ᱡᱟᱭᱜᱟ ᱠᱚ, ᱦᱟᱺᱰᱤ ᱠᱚᱠᱚ ᱟᱹᱜᱩ ᱠᱟᱫᱟ, ᱯᱟᱹᱣᱨᱟᱹ ᱠᱚᱠᱚ ᱟᱹᱜᱩ ᱠᱟᱫᱟ᱾ ᱧᱮᱞ ᱛᱟᱵᱚᱱ ᱯᱮ᱾ ᱱᱚᱛᱮ ᱟᱹᱰᱤ ᱪᱮᱦᱨᱟ ᱫᱟᱨᱮ ᱩᱢᱩᱞ᱾ ᱱᱩᱠᱩ ᱯᱮ ᱧᱮᱞ ᱫᱟᱲᱮᱭᱟᱜ ᱠᱟᱱᱟ, ᱨᱩᱣᱟᱹᱲ ᱦᱤᱡᱩᱜ ᱠᱟᱱᱟ ᱠᱚ ᱥᱮᱸᱫᱽᱨᱟ ᱠᱷᱚᱡᱟᱜ᱾ ᱟᱨ ᱨᱩᱣᱟᱹᱲ ᱢᱟᱱᱮ ᱪᱮᱫ, ᱵᱤᱨ ᱠᱷᱚᱡᱟᱜ ᱠᱚ ᱩᱰᱩᱠᱚᱜ ᱠᱟᱱᱟ ᱟᱨᱠᱤ, ᱱᱚᱰᱮ ᱫᱟᱠᱟ ᱠᱚ ᱡᱚᱢ ᱛᱮ ᱡᱤᱨᱟᱹᱜ ᱛᱮᱠᱚ ᱟᱨᱚ ᱥᱮᱸᱫᱽᱨᱟ ᱠᱚ ᱵᱚᱞᱚᱱᱟ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞᱟᱵᱚᱱ ᱢᱩᱪᱟᱹᱫ ᱫᱷᱟᱹᱵᱤᱡ᱾ ᱱᱩᱠᱩ ᱠᱚᱲᱟ ᱠᱚ ᱫᱟᱠᱟ ᱠᱚ ᱡᱚᱢᱮᱫ ᱛᱟᱞᱮᱭᱟ ᱯᱩᱨᱟᱹ᱾ ᱵᱟᱹᱵᱩ ᱠᱚᱲᱟ ᱮᱠᱫᱚᱢ ᱥᱮᱴᱮᱨ ᱟᱠᱟᱱ ᱛᱟᱞᱮ ᱜᱮᱭᱟᱭ᱾ ᱫᱟᱠᱟ ᱠᱚ ᱟᱹᱜᱩ ᱠᱟᱣᱫᱮᱭᱟ, ᱱᱚᱜᱼᱚᱭ ᱫᱟᱠᱟ ᱠᱚ ᱟᱹᱜᱩ ᱠᱟᱜ ᱛᱟᱠᱚᱣᱟ, ᱡᱚᱢ ᱫᱟᱠᱚ᱾ ᱪᱮᱞᱮᱭᱟ, ᱥᱮᱴᱮᱨ ᱠᱟᱱᱟ ᱜᱮᱭᱟᱢ ᱛᱚ? ᱦᱮᱸ, ᱥᱮᱴᱮᱨ ᱟᱠᱟᱱ ᱛᱟᱞᱮᱭᱟ ᱵᱟᱹᱵᱩ ᱠᱚᱲᱟ᱾ ᱫᱟᱠᱟ ᱠᱚ ᱟᱹᱜᱩ ᱠᱟᱣᱫᱮᱭᱟ, ᱫᱟᱠᱟ ᱡᱚᱢᱟ ᱟᱨ ᱪᱟᱞᱟᱜᱼᱟ ᱞᱟᱹᱭᱫᱟᱭ᱾ ᱥᱮᱸᱫᱽᱨᱟ ᱥᱮᱸᱫᱽᱨᱟ ᱛᱮᱜᱮ ᱨᱩᱣᱟᱹᱲᱟᱭ ᱞᱟᱹᱭᱫᱟᱭ᱾ ᱟᱞᱮ ᱨᱮᱱ ᱠᱚᱲᱟ ᱠᱚ ᱱᱩᱠᱩ ᱡᱚᱛᱚ ᱜᱮ᱾ ᱟᱨ ᱪᱮᱫᱠᱟ ᱠᱚ ᱵᱷᱤᱲ ᱠᱟᱫᱟ ᱧᱮᱞ ᱛᱟᱵᱚᱱ ᱯᱮ᱾ ᱩᱞ ᱵᱟᱜᱟᱱ, ᱢᱟᱱᱮ ᱱᱚᱰᱮ ᱫᱚ ᱥᱩᱛᱟᱹᱱ ᱴᱟᱺᱰᱤ ᱠᱚ ᱞᱟᱹᱭᱟ ᱛᱚ, ᱱᱚᱰᱮ ᱜᱮ ᱡᱚᱛᱚ ᱦᱚᱲ ᱫᱟᱠᱟ ᱠᱚ ᱡᱚᱢᱟ᱾ ᱟᱨ ᱵᱤᱨᱟᱴ ᱵᱷᱤᱲ ᱧᱮᱞ ᱫᱟᱯᱮ ᱛᱚ, ᱵᱤᱨᱟᱴ ᱠᱚ ᱦᱚᱲ ᱠᱟᱱᱟ᱾ ᱟᱨ ᱥᱮᱸᱫᱽᱨᱟ ᱦᱚᱲ ᱦᱚᱸ ᱫᱚᱢᱮ ᱥᱮᱸᱫᱽᱨᱟ᱾ ᱟᱫᱚ ᱯᱨᱚᱥᱟᱥᱚᱱ ᱠᱷᱚᱱᱟᱜ ᱢᱟᱠᱚ ᱞᱟᱹᱭ ᱦᱚᱪᱚᱭᱮᱫᱼᱟ ᱜᱚᱡ ᱠᱚᱫᱚ ᱢᱟᱱᱟ ᱜᱮᱭᱟ᱾ ᱟᱨ ᱜᱚᱡ ᱠᱟᱜ ᱠᱚ ᱨᱮᱦᱚᱸ ᱠᱚ ᱱᱚᱰᱮ ᱫᱚ ᱵᱟᱠᱚ ᱟᱹᱜᱩ ᱠᱟᱜ ᱠᱚᱣᱟ, ᱦᱟᱱᱛᱮ ᱠᱷᱚᱡ ᱜᱮᱠᱚ ᱨᱩᱣᱟᱹᱲ ᱠᱟᱜ ᱠᱚᱣᱟ ᱯᱟᱞᱮᱫ᱾ ᱟᱨ ᱟᱞᱮ ᱨᱮᱱ ᱴᱤᱢ ᱫᱚ ᱵᱟᱠᱚ ᱫᱟᱲᱮ ᱠᱟᱜ ᱠᱚᱣᱟ᱾ ᱫᱟᱠᱟ ᱠᱚ ᱡᱚᱢ ᱮᱫᱟ, ᱚᱱᱮ ᱚᱥᱛᱨᱚ ᱠᱚᱠᱚ ᱫᱚᱦᱚ ᱠᱟᱜ ᱛᱟᱠᱚᱣᱟ᱾ ᱴᱷᱤᱠ ᱜᱮᱭᱟ ᱛᱚᱵᱮ ᱢᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱨᱩᱣᱟᱹᱲ ᱦᱩᱭᱩᱜ ᱠᱟᱱᱟ ᱟᱨ ᱥᱮᱸᱫᱽᱨᱟ ᱠᱚᱲᱟ ᱠᱚᱦᱚᱸ ᱵᱤᱨ ᱠᱚ ᱵᱚᱞᱚ ᱨᱩᱣᱟᱹᱲᱚᱜ ᱠᱟᱱᱟ᱾ ᱟᱨ ᱩᱱᱠᱩ ᱯᱮ ᱧᱮᱞ ᱫᱟᱲᱮᱭᱟᱜ ᱠᱟᱱᱟ, ᱚᱱᱛᱮ ᱫᱚᱢᱮ ᱦᱚᱲ, ᱥᱮᱸᱫᱽᱨᱟ ᱠᱚᱲᱟ ᱠᱚ ᱨᱩᱣᱟᱹᱲᱚᱜ ᱠᱟᱱᱟ, ᱵᱚᱞᱚ ᱨᱩᱣᱟᱹᱲᱚᱜ ᱠᱟᱱᱟ ᱠᱚ ᱵᱤᱨ ᱛᱮ᱾ ᱟᱨ ᱯᱩᱞᱤᱥ ᱠᱚᱦᱚᱸ ᱢᱮᱱᱟᱜ ᱠᱚᱣᱟ᱾ ᱥᱮᱸᱫᱽᱨᱟ ᱫᱚ ᱢᱟᱱᱟ ᱫᱚ ᱵᱟᱠᱚ ᱞᱟᱹᱭᱮᱜᱼᱟ, ᱟᱨ ᱴᱷᱤᱠ ᱜᱮᱭᱟ, ᱨᱩᱣᱟᱹᱲ ᱦᱩᱭᱩᱜ ᱠᱟᱱᱟ᱾ ᱤᱧ ᱦᱚᱸᱧ ᱨᱩᱣᱟᱹᱲ ᱠᱟᱱᱟ, ᱟᱨ ᱥᱮᱸᱫᱽᱨᱟ ᱥᱮᱸᱫᱽᱨᱟ ᱛᱤᱧ ᱦᱮᱡ ᱮᱱᱟ, ᱟᱨ ᱨᱩᱣᱟᱹᱲ ᱫᱚ ᱥᱟᱭᱠᱮᱞ ᱛᱤᱧ ᱨᱩᱣᱟᱹᱲ ᱠᱟᱱᱟ᱾ ᱟᱨ ᱱᱤᱛᱚᱜ ᱫᱚ ᱠᱚᱲᱟ ᱠᱚ ᱡᱷᱚᱛᱚ ᱜᱮ ᱵᱤᱨ ᱠᱚ ᱵᱚᱞᱚ ᱨᱩᱣᱟᱹᱲᱚᱜ ᱠᱟᱱᱟ, ᱟᱨ ᱩᱱᱠᱩ ᱛᱟᱭᱚᱢ ᱚᱱᱛᱮ ᱠᱷᱚᱱ ᱫᱟᱠᱟ ᱠᱚᱦᱚᱸ ᱠᱚ ᱡᱚᱢ ᱦᱩᱭ ᱞᱟᱹᱜᱤᱫ, ᱡᱷᱚᱛᱚ ᱜᱮ ᱵᱤᱨ ᱠᱚᱠᱚ ᱵᱚᱞᱚ ᱨᱩᱣᱟᱹᱲᱚᱜ ᱠᱟᱱᱟ᱾ ᱟᱨ ᱴᱷᱤᱠ ᱜᱮᱭᱟ, ᱱᱚᱣᱟ ᱵᱞᱚᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱱ ᱠᱟᱱᱟ᱾ ᱟᱨ ᱢᱩᱪᱟᱹᱫ ᱨᱮᱫᱚ ᱱᱚᱣᱟ ᱠᱟᱛᱷᱟ ᱜᱮ, LS ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵᱽ ᱛᱟᱵᱚᱱ ᱯᱮ᱾ ᱟᱨ ᱱᱚᱣᱟ ᱵᱞᱚᱜ ᱵᱷᱤᱰᱤᱭᱳ ᱧᱮᱞ ᱠᱟᱛᱮ ᱡᱟᱦᱟᱸᱭ ᱠᱚ ᱠᱩᱥᱤ ᱯᱮ ᱵᱩᱡᱷᱟᱹᱣ ᱠᱮᱫ ᱛᱟᱵᱚᱱᱟ ᱮᱵᱚᱝ ᱡᱟᱦᱟᱱᱟᱜ ᱠᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱵᱷᱩᱞ ᱫᱳᱥ ᱵᱟᱹᱲᱤᱡ ᱡᱟᱦᱟᱱᱟᱜ ᱜᱮ ᱟᱨᱠᱤ᱾ ᱟᱨ ᱚᱱᱮ ᱚᱱᱠᱟ ᱥᱮᱸᱫᱽᱨᱟ ᱫᱚ ᱥᱮᱸᱫᱽᱨᱟ ᱜᱮ, ᱟᱨ ᱡᱤᱱᱤᱥ ᱠᱚᱫᱚ ᱵᱟᱠᱚ ᱜᱚᱡ ᱦᱚᱪᱚᱜ ᱠᱟᱱᱟ, ᱜᱚᱡ ᱫᱚᱠᱚ ᱜᱚᱡ ᱠᱚ ᱨᱮᱦᱚᱸ ᱩᱠᱩ ᱩᱠᱩ ᱛᱮᱠᱚ ᱤᱫᱤ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱵᱟᱭ ᱵᱟᱭ, ᱢᱟ ᱴᱷᱤᱠ ᱜᱮᱭᱟ᱾